ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱡᱷᱟᱲᱠᱷᱚᱸᱰ ᱨᱮ ᱢᱤᱫᱴᱟᱝ ᱥᱟᱛᱟᱢ ᱤᱫᱤ ᱠᱟᱛᱮ ᱜᱟᱞᱢᱟᱨᱟᱣ ᱮᱛᱚᱦᱚᱵ ᱟᱠᱟᱱᱟ, ᱜᱟᱞᱚᱪ ᱪᱟᱞᱟᱜ ᱠᱟᱱᱟ᱾ ᱚᱱᱟ ᱛᱟᱞᱟᱨᱮ ᱢᱤᱫ ᱵᱟᱨ ᱮᱠᱴᱟᱨ ᱮᱠᱴᱨᱮᱥ ᱠᱚᱣᱟᱜ ᱟᱠᱚᱣᱟᱜ ᱦᱚᱸ ᱠᱟᱛᱷᱟ ᱠᱚ ᱥᱟᱢᱟᱝ ᱮᱫᱟ, ᱡᱟᱦᱟᱸ ᱞᱮᱠᱟ ᱫᱚ ᱡᱷᱟᱲᱠᱷᱚᱸᱰ ᱨᱮ ᱱᱤᱛᱚᱜ ᱱᱟᱭᱤᱴ ᱯᱨᱳᱜᱨᱟᱢ ᱵᱚᱱᱫᱚᱜ ᱞᱮᱠᱟᱱ ᱠᱟᱛᱷᱟ ᱥᱟᱢᱟᱝ ᱨᱮ ᱦᱤᱡᱩᱜ ᱠᱟᱱᱟ᱾ ᱚᱱᱟ ᱥᱟᱶᱛᱮ ᱱᱚᱣᱟ ᱠᱚ ᱤᱫᱤ ᱠᱟᱛᱮ ᱡᱟᱦᱟᱸᱭ ᱮᱠᱴᱟᱨ ᱮᱠᱴᱨᱮᱥ ᱠᱚ ᱢᱮᱱᱟᱜ ᱟᱠᱟᱫ ᱠᱚᱣᱟ, ᱡᱟᱦᱟᱸᱭ ᱡᱟᱛᱨᱟ ᱡᱚᱜᱚᱛ ᱨᱮᱱ ᱜᱚᱝᱠᱮ ᱠᱚ ᱢᱮᱱᱟᱜ ᱟᱠᱟᱫ ᱠᱚᱣᱟ, ᱩᱱᱠᱩ ᱱᱚᱣᱟ ᱦᱚᱸᱠᱚ ᱞᱟᱹᱭ ᱮᱫᱟ, ᱟᱹᱰᱤ ᱦᱚᱲᱟᱜ ᱡᱟᱦᱟᱸ ᱡᱤᱭᱚᱱ ᱪᱟᱞᱟᱜ ᱠᱟᱱ ᱛᱟᱠᱚᱣᱟ, ᱡᱤᱭᱚᱱ ᱠᱚ ᱠᱷᱟᱸᱰᱟᱣ ᱮᱫᱟ ᱱᱚᱣᱟ ᱞᱮᱠᱟᱛᱮ, ᱤᱱᱠᱟᱢ ᱚᱯᱷ ᱥᱳᱨᱥ ᱠᱚᱢᱚᱜ ᱛᱟᱠᱚᱣᱟ, ᱱᱚᱣᱟ ᱦᱚᱸᱠᱚ ᱞᱟᱹᱭ ᱮᱫᱟ᱾ ᱮᱱᱠᱷᱟᱱ ᱵᱚᱱ ᱠᱟᱛᱷᱟᱜᱼᱟ ᱩᱱᱠᱩ ᱜᱚᱝᱠᱮ ᱛᱟᱠᱚ ᱛᱩᱞᱩᱡ ᱦᱚᱸ, ᱚᱱᱟ ᱥᱟᱶᱛᱮ ᱱᱤᱛ ᱟᱵᱚ ᱥᱟᱶᱛᱮ ᱱᱚᱣᱟ ᱥᱟᱛᱟᱢ ᱤᱫᱤ ᱠᱟᱛᱮ ᱜᱮ ᱜᱟᱞᱢᱟᱨᱟᱣ ᱞᱟᱹᱜᱤᱫ ᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱨᱟᱡᱽᱱᱤ ᱢᱮᱢ ᱡᱚᱯᱲᱟᱣ ᱨᱮ ᱢᱮᱱᱟᱜ ᱟᱠᱟᱫᱮᱭᱟ᱾ ᱟᱭᱢᱟ ᱜᱟᱱ ᱢᱩᱫᱽᱫᱟ ᱨᱮ ᱟᱡᱟᱜ ᱠᱟᱛᱷᱟᱭ ᱫᱚᱦᱚᱭ ᱜᱮᱭᱟ, ᱵᱤᱪᱟᱨ ᱫᱷᱟᱨᱟ ᱨᱮ ᱫᱚᱦᱚᱭ ᱜᱮᱭᱟ ᱥᱟᱢᱟᱝ ᱜᱮ᱾ ᱢᱮᱢ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ᱾ ᱮᱠᱟᱞ ᱢᱮᱢ, ᱮᱱᱠᱷᱟᱱ ᱱᱚᱜᱼᱚᱭ ᱱᱚᱣᱟ ᱡᱟᱦᱟᱸ ᱥᱟᱛᱟᱢ ᱱᱤᱛ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱱᱟᱭᱤᱴ ᱯᱨᱳᱜᱨᱟᱢ ᱵᱚᱱᱫᱚᱜ ᱠᱚ ᱞᱟᱹᱭ ᱮᱫᱟ ᱢᱤᱫ ᱥᱟᱭᱤᱰ ᱨᱮ, ᱟᱨ ᱢᱤᱫ ᱥᱟᱭᱤᱰ ᱨᱮ ᱦᱟᱸᱜ ᱛᱚ ᱞᱟᱹᱭ ᱫᱟᱠᱚ ᱡᱮ ᱟᱞᱚ ᱵᱚᱱᱫᱚᱜ ᱢᱟ, ᱟᱠᱚᱣᱟᱜ ᱨᱩᱡᱤ ᱨᱳᱡᱽᱜᱟᱨ ᱢᱮᱱᱟᱜ ᱟᱠᱟᱫᱟ᱾ ᱮᱱᱠᱷᱟᱱ ᱟᱢ ᱚᱠᱟ ᱞᱮᱠᱟᱢ ᱧᱮᱞ ᱮᱫᱟ, ᱱᱚᱣᱟ ᱵᱚᱱᱫᱚ ᱞᱟᱹᱠᱛᱤ ᱠᱟᱱᱟ ᱥᱮ ᱵᱟᱝ ᱠᱟᱱᱟ, ᱚᱠᱟ ᱞᱮᱠᱟᱢ ᱧᱮᱞ ᱮᱫᱟ? ᱤᱧ ᱢᱟ ᱵᱚᱦᱟᱛ ᱥᱟᱱᱛᱷᱟᱞᱤ ᱱᱤᱭᱩᱡᱽ ᱩᱱᱟᱹᱜ ᱵᱟᱹᱧ ᱧᱮᱞ ᱫᱟᱲᱮᱭᱟᱜ ᱠᱟᱱ ᱛᱟᱦᱮᱱᱟ᱾ ᱤᱧᱟᱹᱜ ᱯᱷᱤᱰ ᱨᱮ ᱛᱷᱚᱲᱟ ᱡᱩᱫᱟᱹ ᱨᱚᱠᱚᱢᱟᱜ ᱱᱤᱭᱩᱡᱽ ᱦᱤᱡᱩᱜ ᱠᱟᱱ ᱛᱟᱦᱮᱱᱟ, ᱥᱮ ᱤᱧᱟᱹᱜ ᱫᱷᱮᱭᱟᱱ ᱛᱷᱚᱲᱟ ᱮᱴᱟᱜ ᱥᱮᱫ ᱪᱟᱞᱟᱣ ᱠᱟᱱ ᱛᱟᱦᱮᱱᱟ᱾ ᱛᱚ ᱱᱚᱣᱟ ᱡᱮ ᱟᱢᱮᱢ ᱯᱷᱳᱱ ᱠᱮᱫᱟ, ᱛᱚᱵᱮᱧ ᱵᱷᱤᱰᱤᱭᱳ ᱠᱩᱪ ᱠᱩᱪ ᱤᱧ ᱧᱮᱞ ᱠᱮᱫᱟ, ᱟᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ ᱠᱤ ᱵᱚᱞᱮ ᱡᱟᱢᱛᱟᱲᱟ ᱨᱮᱱ ᱠᱩᱪ ᱜᱤᱫᱽᱨᱟᱹ, ᱥᱩᱨᱮᱥ ᱢᱩᱨᱢᱩ ᱠᱟᱱᱟᱭ, ᱦᱮᱸ, ᱯᱟᱹᱦᱤᱞ ᱫᱷᱟᱣ ᱤᱧ ᱧᱮᱞᱮ ᱠᱟᱱᱟ᱾ ᱛᱚ ᱩᱱᱤ ᱱᱚᱣᱟ ᱢᱩᱫᱽᱫᱟᱭ ᱨᱟᱠᱟᱵ ᱠᱮᱫᱟ ᱠᱤ ᱵᱚᱞᱮ ᱱᱚᱣᱟ ᱠᱚ ᱡᱮ ᱯᱨᱳᱜᱨᱟᱢ ᱦᱩᱭᱩᱜ ᱠᱟᱱᱟ, ᱚᱱᱟ ᱣᱟᱡᱟ ᱛᱮ ᱜᱤᱫᱽᱨᱟᱹ ᱯᱟᱲᱦᱟᱜ ᱞᱮᱠᱷᱟ ᱠᱷᱚᱡ ᱠᱚ ᱫᱷᱮᱭᱟᱱ ᱵᱷᱟᱴᱠᱟᱜ ᱠᱟᱱ ᱛᱟᱠᱚᱣᱟ᱾ ᱫᱩᱥᱨᱟ ᱡᱮ ᱥᱚᱵᱥᱮ ᱡᱟᱨᱩᱨᱤ ᱪᱤᱡᱽ, ᱡᱚ ᱤᱧᱟᱹᱜ ᱯᱷᱮᱵᱟᱨᱮᱴ ᱴᱚᱯᱤᱠ ᱠᱟᱱ ᱛᱤᱧᱟᱹ, ᱡᱮ ᱡᱟᱦᱟᱸᱭ ᱵᱟᱨᱮᱛᱮ ᱤᱧ ᱦᱟᱢᱮᱥᱟ ᱨᱚᱲ ᱛᱮᱜᱤᱧ ᱛᱟᱦᱮᱱᱟ ᱠᱤ ᱵᱚᱞᱮ ᱮᱭᱥᱟ ᱯᱨᱳᱜᱨᱟᱢ ᱨᱮ ᱠᱩᱲᱤ ᱜᱤᱫᱽᱨᱟᱹ ᱥᱟᱶ ᱨᱮᱯ, ᱵᱟᱞᱟᱛᱠᱟᱨ, ᱪᱷᱮᱲᱪᱷᱟᱲ ᱟᱨ ᱛᱟᱨᱟᱦ ᱛᱟᱨᱟᱦ ᱠᱤ ᱜᱷᱚᱴᱱᱟ ᱵᱚᱞᱮ ᱦᱩᱭᱩᱜ ᱠᱟᱱᱟ᱾ ᱟᱨ ᱤᱥᱠᱮ ᱵᱟᱫ ᱯᱷᱩᱴᱵᱚᱞ ᱨᱮᱭᱟᱜ ᱦᱚᱸᱧ ᱟᱸᱡᱚᱢ ᱠᱮᱫᱟ ᱠᱤ ᱯᱷᱩᱴᱵᱚᱞ ᱨᱮ ᱤᱥᱠᱮ ᱵᱟᱫ ᱯᱷᱤᱨ ᱱᱤᱛᱚᱜ ᱠᱟᱵᱷᱤ ᱠᱟᱵᱷᱤ ᱮᱭᱥᱮ ᱯᱷᱤᱞᱰ ᱨᱮ ᱦᱤᱡᱩᱜᱼᱟ ᱠᱤ ᱯᱷᱩᱴᱵᱚᱞ ᱨᱮ ᱮᱱᱮᱡ ᱜᱷᱟᱹᱲᱤᱡ ᱠᱩᱲᱤ ᱜᱤᱫᱽᱨᱟᱹ, ᱟᱹᱫᱤᱵᱟᱹᱥᱤ ᱠᱩᱲᱤ ᱜᱤᱫᱽᱨᱟᱹ, ᱦᱚᱲ ᱠᱩᱲᱤ ᱜᱤᱫᱽᱨᱟᱹ ᱠᱚ ᱮᱱᱮᱡ ᱦᱚᱪᱚᱭᱮᱫ ᱠᱚᱣᱟ ᱰᱨᱮᱥ ᱨᱮ᱾ ᱛᱚ ᱱᱚᱣᱟ ᱫᱚ ᱯᱩᱨᱟᱹ ᱮᱠᱫᱚᱢ ᱵᱤᱦᱟᱨᱤ ᱠᱟᱞᱪᱟᱨ ᱨᱮᱭᱟᱜ ᱠᱚᱯᱤ ᱦᱩᱭᱩᱜ ᱠᱟᱱᱟ ᱚᱥᱞᱤᱞ ᱠᱟᱞᱪᱟᱨ, ᱡᱟᱦᱟᱸᱴᱟᱜ ᱵᱤᱦᱟᱨ ᱨᱮ ᱵᱚᱦᱚᱛ ᱡᱟᱫᱟ ᱦᱚᱲ ᱠᱚ ᱯᱟᱨᱮᱥᱟᱱ ᱜᱮᱭᱟ, ᱚᱱᱟ ᱡᱤᱱᱤᱥ ᱱᱚᱰᱮ ᱦᱚᱸ ᱦᱩᱭᱩᱜ ᱠᱟᱱᱟ᱾ ᱛᱚ ᱚᱱᱟᱛᱮ ᱥᱚᱢᱟᱡᱽ ᱨᱮᱭᱟᱜ ᱠᱳᱭ ᱰᱮᱵᱷᱞᱚᱯᱢᱮᱱᱴ ᱫᱚ ᱵᱟᱝ ᱦᱩᱭᱩᱜ ᱠᱟᱱᱟ, ᱩᱞᱴᱟ ᱱᱩᱠᱥᱟᱱ ᱦᱩᱭᱩᱜ ᱠᱟᱱᱟ, ᱴᱟᱭᱤᱢ ᱣᱮᱥᱴᱚᱜ ᱠᱟᱱᱟ ᱥᱚᱢᱟᱡᱽ ᱨᱮᱭᱟᱜ, ᱡᱟ ᱭᱩᱣᱟ ᱯᱤᱲᱦᱤᱭᱟᱜ, ᱜᱤᱫᱽᱨᱟᱹᱣᱟᱜ᱾ ᱛᱚ ᱠᱳᱭ ᱟᱪᱪᱷᱟ ᱪᱤᱡᱽ ᱫᱚ ᱵᱟᱝ ᱦᱩᱭᱩᱜ ᱠᱟᱱᱟ᱾ ᱚᱱᱟ ᱤᱭᱟᱹᱛᱮ ᱤᱧ ᱢᱟ ᱟᱹᱰᱤ ᱨᱟᱹᱥᱠᱟᱹ ᱜᱤᱧ ᱟᱹᱭᱠᱟᱹᱣ ᱠᱮᱫᱟ ᱠᱤ ᱪᱚᱞᱚ ᱠᱳᱭ ᱛᱚ ᱯᱟᱦᱟᱞ ᱠᱤᱭᱟ, ᱢᱚᱛᱞᱚᱵ ᱠᱤ ᱡᱟᱢᱤᱱᱤ ᱥᱛᱚᱨ ᱯᱟᱨ ᱠᱤ ᱡᱚ ᱞᱟᱲᱠᱤᱭᱚᱸ ᱠᱮ ᱵᱟᱨᱮ ᱢᱮ ᱠᱷᱟᱥ ᱠᱟᱨᱠᱮ ᱡᱚ ᱥᱳᱪ ᱨᱟᱦᱟ ᱦᱟᱭ, ᱛᱚ ᱱᱚᱣᱟ ᱫᱚ ᱟᱹᱰᱤ ᱵᱷᱟᱜᱮ ᱡᱤᱱᱤᱥ ᱠᱟᱱᱟ᱾ ᱮᱠᱟᱞ ᱨᱚᱡᱽᱱᱤ ᱢᱮᱢ, ᱢᱮᱱᱠᱷᱟᱱ ᱢᱤᱫ ᱥᱟᱭᱤᱰ ᱮᱢ ᱥᱟᱵ ᱨᱟᱠᱟᱵ ᱠᱮᱫᱟ, ᱟᱨ ᱢᱤᱫ ᱥᱟᱭᱤᱰ ᱠᱷᱚᱱᱟᱜ ᱡᱟᱦᱟᱸ ᱞᱮᱠᱟ ᱥᱟᱢᱟᱝ ᱨᱮ ᱦᱤᱡᱩᱜ ᱠᱟᱱᱟ ᱡᱮ ᱞᱟᱹᱭ ᱫᱟᱠᱚ ᱨᱩᱡᱤ ᱨᱳᱡᱽᱜᱟᱨ ᱱᱚᱣᱟ ᱠᱷᱚᱱᱟᱜ ᱵᱚᱱᱫᱚᱜ ᱛᱟᱠᱚᱣᱟ, ᱟᱠᱚᱣᱟᱜ ᱠᱟᱛᱷᱟ ᱦᱚᱸ ᱩᱭᱦᱟᱹᱨ ᱫᱚᱨᱠᱟᱨ ᱠᱟᱱ ᱛᱟᱠᱚᱣᱟ᱾ ᱟᱹᱰᱤ ᱜᱟᱱ ᱦᱚᱲ ᱠᱟᱹᱢᱤ ᱠᱚ ᱧᱟᱢ ᱮᱫᱟ, ᱡᱟᱦᱟᱸ ᱞᱮᱠᱟ ᱢᱤᱭᱩᱡᱤᱥᱤᱭᱟᱱ ᱠᱚ ᱦᱩᱭᱩᱜ, ᱮᱠᱴᱟᱨ ᱮᱠᱴᱨᱮᱥ ᱠᱚ, ᱥᱟᱭᱤᱰ ᱡᱟᱦᱟᱸᱭ ᱢᱮᱱᱟᱜ ᱠᱚᱣᱟ ᱠᱟᱹᱢᱤᱭ ᱫᱟᱠᱚ᱾ ᱛᱚ ᱡᱟᱦᱟᱸ ᱛᱟᱠ ᱨᱳᱡᱽᱜᱟᱨ ᱨᱮᱭᱟᱜ ᱵᱟᱛ ᱫᱚ ᱠᱟᱱᱟ ᱠᱤ ᱨᱳᱡᱽᱜᱟᱨ ᱫᱚ ᱡᱮᱭᱥᱮ ᱠᱤ ᱡᱷᱟᱲᱠᱷᱚᱸᱰ ᱨᱮ ᱟᱵᱚ ᱡᱚᱞ ᱡᱚᱝᱜᱚᱞ ᱡᱚᱢᱤᱱ ᱨᱮᱭᱟᱜ ᱵᱚᱱ ᱨᱚᱲ ᱮᱫᱟ, ᱟᱵᱚᱣᱟᱜ ᱡᱚᱝᱜᱚᱞ ᱠᱚ ᱞᱩᱴ ᱮᱫᱟ, ᱟᱵᱚᱣᱟᱜ ᱠᱷᱟᱫᱟᱱ ᱮᱴᱟᱜ ᱦᱚᱲ ᱫᱤᱠᱩ ᱠᱚ ᱞᱩᱴ ᱮᱫᱟ᱾ ᱛᱚ ᱩᱱᱠᱩ ᱫᱤᱠᱩ ᱦᱚᱸ ᱚᱱᱟ ᱠᱷᱟᱫᱟᱱ ᱛᱮ ᱡᱤᱵᱤᱠᱟ ᱪᱟᱞᱟᱜ ᱠᱟᱱ ᱛᱟᱠᱚᱣᱟ ᱛᱚ᱾ ᱟᱵᱚᱣᱟᱜ ᱡᱚᱝᱜᱚᱞ ᱡᱮ ᱠᱚ ᱜᱮᱫ ᱤᱫᱤᱭᱮᱫᱟ ᱫᱤᱠᱩ ᱥᱮ ᱯᱩᱸᱡᱤᱯᱟᱹᱛᱤ, ᱚᱱᱟᱛᱮ ᱩᱱᱠᱩᱣᱟᱜ ᱡᱤᱵᱤᱠᱟ, ᱩᱱᱠᱩᱣᱟᱜ ᱞᱟᱭᱤᱯᱷ ᱥᱴᱟᱭᱤᱞ ᱪᱟᱞᱟᱜ ᱠᱟᱱᱟ᱾ तो उस हिसाब से तो फिर उन लोगों का भी विरोध नहीं करना चाहिए हम लोगों को। ᱟᱨ ᱦᱚᱲ ᱜᱟᱸᱡᱟ ᱠᱚ ᱟᱹᱠᱷᱨᱤᱧ ᱫᱟ, ᱢᱚᱛᱞᱚᱵ ᱠᱤ क्राइम जो होता है, लूटपाट होता है, चोर जैसे को ᱢᱮᱛᱟ ᱠᱚᱣᱟ चोर, चोरी करके भी वो अपना परिवार चला रहा है, है ना? जैसे ᱡᱟᱢᱛᱟᱲᱟ ᱨᱮᱫᱚ ᱥᱟᱭᱵᱟᱨ ᱠᱨᱤᱢᱤᱱᱟᱞ ᱢᱮᱱᱟᱜ ᱠᱚᱣᱟ, तो उनका परिवार जो है उसी से चलता है। तो आप बोलिएगा कि भाई इससे तो इनका रोजी रोजगार खत्म हो रहा है, तो इनको आप क्यों रोकिएगा? तो जो चीज गलत है, जो क्राइम है, उसको तो रोकना ही पड़ेगा ना। आप ये चीज देखिए, ᱡᱟᱦᱟᱸᱭ ᱱᱩᱠᱩ ᱠᱚ ᱯᱨᱳᱜᱨᱟᱢ ᱠᱚ ᱟᱭᱳᱡᱤᱛ ᱫᱟ, ᱟᱭᱳᱡᱚᱠ ᱠᱟᱱᱟ ᱡᱟᱦᱟᱸᱭ ᱠᱟᱱᱟ ᱠᱚ, ᱚᱱᱟᱛᱮ ᱡᱟᱦᱟᱸᱭ ᱚᱱᱟᱨᱮ ᱯᱚᱭᱥᱟ ᱠᱚ ᱯᱷᱟᱥᱟᱣ ᱫᱟ, ᱤᱥᱠᱮ ᱵᱟᱫ ᱠᱚ ᱠᱟᱢᱟᱣ ᱫᱟ ᱞᱟᱠᱷ ᱞᱟᱠᱷ ᱴᱟᱠᱟ, जो भी 25,000, 50,000, अच्छा खासा जो कमेटी जो है वो पैसा कमा रही है, और आप कमा रहे हैं चुपचाप, और समाज के प्रति ᱟᱢᱟᱜ ᱡᱚ ᱡᱤᱢᱢᱮᱫᱟᱨᱤ ᱠᱟᱱᱟ ᱚᱱᱟ ᱵᱟᱢ ᱩᱴᱷᱟᱹᱣ ᱫᱟ᱾ ᱞᱟᱜᱟᱛᱟᱨ ᱱᱚᱣᱟ ᱵᱟᱛ ᱩᱴᱷᱟᱹᱜ ᱠᱟᱱ ᱛᱟᱦᱮᱱᱟ ᱟᱨ ᱦᱟᱨ ᱵᱟᱨ ᱱᱤᱭᱩᱡᱽ ᱨᱮ ᱦᱤᱡᱩᱜ ᱠᱟᱱᱟ कि बोले फलाना में जतरा हो रहा था, फलाना में फुटबॉल हो रहा था, लड़की के साथ गैंग रेप हो गया, मर्डर हो गया। और जो कमेटी, जो आयोजक, उसकी कोई जिम्मेदारी नहीं ले रहा। कोई भी प्रोग्राम ᱟᱢ ᱡᱚᱵ ᱮᱢ ᱟᱭᱳᱡᱚᱱ ᱫᱟ, ᱟᱨ ᱞᱟᱜᱟᱛᱟᱨ 3 ᱥᱟᱞ, 4 ᱥᱟᱞ ᱠᱷᱚᱱ ᱱᱚᱣᱟ ᱡᱮ ᱢᱩᱫᱽᱫᱟ ᱨᱟᱠᱟᱵᱚᱜ ᱠᱟᱱᱟ, ᱠᱷᱟᱥ ᱠᱟᱛᱮ ᱤᱧ ᱢᱟ ᱦᱟᱢᱮᱥᱟ ᱜᱤᱧ ᱩᱴᱷᱟᱹᱣᱟ ᱠᱤ ᱵᱚᱞᱮ ᱱᱚᱝᱠᱟᱱ ᱟᱭᱳᱡᱚᱱ ᱨᱮ ᱠᱩᱲᱤ ᱦᱚᱲ ᱥᱟᱶ ᱱᱚᱣᱟ ᱠᱚ ᱡᱤᱱᱤᱥ ᱦᱩᱭᱩᱜ ᱠᱟᱱᱟ᱾ ᱟᱨ ᱚᱱᱟ ᱵᱟᱨᱮ ᱛᱮ ᱟᱭᱳᱡᱚᱠ ᱠᱚ ᱠᱳᱭ ᱢᱚᱛᱞᱚᱵ ᱱᱟᱦᱤ ᱦᱟᱭ, ᱣᱳ ᱟᱯᱱᱟ ᱯᱟᱭᱥᱟ ᱩᱜᱟᱦᱤ ᱠᱮ ᱞᱤᱭᱮ᱾ ᱱᱚᱰᱮ ᱢᱤᱫᱴᱟᱝ ᱠᱟᱛᱷᱟ ᱥᱟᱢᱟᱝ ᱨᱮᱠᱚ ᱞᱟᱹᱭ ᱮᱫᱟ, ᱟᱢᱟᱜ ᱡᱟᱦᱟᱸ ᱠᱟᱛᱷᱟ ᱥᱟᱢᱟᱝ ᱨᱮ ᱦᱮᱡ ᱮᱱᱟ, ᱚᱱᱟ ᱞᱮᱠᱟᱱᱟᱜ ᱠᱟᱛᱷᱟ ᱜᱮᱠᱚ ᱨᱚᱲ ᱮᱫᱟ ᱠᱚ, ᱞᱟᱹᱭ ᱫᱟᱠᱚ, ᱡᱟᱦᱟᱸ ᱞᱮᱠᱟ ᱯᱮ ᱞᱟᱹᱭ ᱮᱫᱟ ᱡᱮ ᱡᱟᱛᱨᱟ ᱪᱟᱞᱟᱜ ᱚᱠᱛᱚ ᱥᱮ ᱱᱟᱭᱤᱴ ᱯᱨᱳᱜᱨᱟᱢ ᱪᱟᱞᱟᱜ ᱚᱠᱛᱚ ᱵᱟᱹᱲᱤᱡ ᱜᱷᱚᱴᱚᱱᱟ ᱜᱷᱚᱴᱟᱜ ᱠᱟᱱᱟ, ᱚᱱᱠᱟ ᱢᱟᱛᱚ ᱥᱠᱩᱞ ᱪᱟᱞᱟᱜ ᱚᱠᱛᱚ ᱦᱚᱸ ᱵᱟᱹᱲᱤᱡ ᱜᱷᱚᱴᱚᱱᱟ ᱜᱷᱚᱴᱟᱜ ᱠᱟᱱᱟ᱾ ᱛᱚᱵᱮ ᱪᱮᱫ ᱥᱠᱩᱞ ᱪᱟᱞᱟᱜ ᱵᱚᱱ ᱵᱚᱱᱫᱚᱭᱟ? ᱱᱚᱝᱠᱟᱱᱟᱜ ᱠᱟᱛᱷᱟ ᱦᱚᱸ, ᱢᱟᱱᱮ ᱥᱮᱬᱟ ᱥᱮᱬᱟ ᱡᱟᱦᱟᱸ ᱟᱨᱴᱤᱥᱴ ᱠᱚ ᱢᱮᱱᱟᱜ ᱠᱚᱣᱟ, ᱩᱱᱠᱩ ᱛᱚᱨᱚᱯ ᱠᱷᱚᱱᱟᱜ ᱦᱤᱡᱩᱜ ᱠᱟᱱᱟ᱾ ᱥᱠᱩᱞ ᱪᱟᱞᱟᱜ ᱫᱚ ᱡᱟᱹᱨᱩᱨᱤ ᱜᱮᱭᱟ᱾ ᱥᱠᱩᱞ ᱡᱟᱱᱮ ᱥᱮ ᱟᱯᱠᱟ ᱰᱮᱵᱷᱞᱚᱯᱢᱮᱱᱴ ᱦᱳᱛᱟ ᱦᱟᱭ, ᱯᱩᱨᱮ ᱥᱚᱢᱟᱡᱽ ᱠᱟ ᱵᱤᱠᱟᱥ ᱦᱳᱛᱟ ᱦᱟᱭ, ᱦᱮ ᱱᱟ? ᱥᱠᱩᱞ ᱪᱟᱞᱟᱜ ᱜᱷᱟᱹᱲᱤᱡ, ᱪᱮᱫ ᱠᱚ ᱢᱮᱛᱟᱜᱼᱟ, ᱠᱩᱲᱤ ᱜᱤᱫᱽᱨᱟᱹ ᱥᱟᱶ ᱨᱮᱯ ᱦᱩᱭᱩᱜ ᱠᱟᱱᱟ᱾ ᱥᱤᱨᱯ ᱥᱠᱩᱞ ᱪᱟᱞᱟᱜ ᱜᱷᱟᱹᱲᱤᱡ ᱫᱚ ᱵᱟᱝ, ᱚᱲᱟᱜ ᱨᱮ ᱠᱩᱲᱤ ᱜᱤᱫᱽᱨᱟᱹ ᱠᱚ ᱛᱟᱦᱮᱱᱚᱜ ᱠᱟᱱᱟ᱾ ᱚᱲᱟᱜ ᱨᱮᱦᱚᱸ, ᱛᱚ ᱡᱤᱡᱟ ᱡᱤ ᱩᱥᱠᱮ ᱥᱟᱛᱷ ᱨᱮᱯ ᱠᱟᱨ ᱨᱟᱦᱟ ᱦᱟᱭ, ᱛᱚ ᱩᱥᱠᱟ ᱪᱟᱪᱟ ᱵᱷᱤ ᱩᱥᱠᱟ ᱨᱮᱯ ᱠᱟᱨ ᱨᱟᱦᱟ ᱦᱟᱭ, ᱠᱳᱭ ᱫᱩᱨ ᱠᱟ ᱨᱤᱥᱛᱮᱫᱟᱨ ᱵᱟᱯᱞᱟ ᱵᱤᱦᱟᱹ ᱨᱮ ᱩᱥᱠᱮ ᱥᱟᱛᱷ ᱨᱮᱯ ᱠᱟᱨ ᱨᱟᱦᱟ ᱦᱟᱭ᱾ ᱞᱮᱠᱤᱱ ᱠᱟᱦᱤ ᱵᱷᱤ ᱤᱥ ᱛᱟᱨᱟ ᱠᱟ ᱜᱷᱟᱴᱱᱟ ᱦᱳᱛᱟ ᱦᱟᱭ, ᱢᱟᱱ ᱞᱤᱭᱟ ᱥᱠᱩᱞ ᱪᱟᱞᱟᱜ ᱜᱷᱟᱹᱲᱤᱡ ᱡᱟᱦᱟᱸᱭ ᱜᱤᱫᱽᱨᱟᱹ ᱥᱟᱶ ᱨᱮᱯ ᱦᱩᱭᱱᱟ, ᱛᱚ ᱣᱟᱦᱟᱸ ᱯᱟᱨ ᱥᱚᱢᱟᱡᱽ ᱮᱠ ᱡᱤᱢᱢᱮᱫᱟᱨᱤ ᱩᱴᱷᱟᱛᱟ ᱦᱟᱭ᱾ ᱥᱠᱩᱞ ᱠᱮᱢᱯᱟᱥ ᱢᱮ ᱟᱜᱟᱨ ᱨᱮᱯ ᱠᱤ ᱜᱷᱟᱴᱱᱟ ᱦᱳᱛᱤ ᱦᱟᱭ, ᱛᱚ ᱥᱠᱩᱞ ᱩᱥᱠᱮ ᱞᱤᱭᱮ ᱡᱤᱢᱢᱮᱫᱟᱨᱤ ᱞᱮᱛᱟ ᱦᱟᱭ, ᱣᱳ ᱠᱚᱢᱯᱞᱮᱱ ᱠᱟᱨᱟᱛᱟ ᱦᱟᱭ, ᱞᱮ ᱡᱟᱛᱟ ᱦᱟᱭ ᱞᱟᱲᱠᱤ ᱠᱚ, ᱦᱮᱸ, ᱠᱤ ᱛᱷᱟᱱᱟ ᱢᱮ ᱯᱩᱞᱤᱥ ᱨᱮ, ᱠᱟᱦᱤ ᱵᱷᱤ ᱠᱚᱞᱮᱡᱽ ᱠᱮᱢᱯᱟᱥ ᱨᱮ ᱥᱮ ᱟᱞᱮᱭᱟᱜ ᱡᱮᱭᱥᱮ ᱤᱧ ᱫᱚ ᱠᱚᱞᱮᱡᱽ ᱨᱮ ᱢᱤᱱᱟᱹᱧᱟ, ᱛᱚ ᱱᱚᱰᱮ ᱟᱜᱟᱨ ᱠᱤᱥᱤ ᱠᱩᱲᱤ ᱜᱤᱫᱽᱨᱟᱹ ᱥᱟᱶ ᱡᱟᱦᱟᱱᱟᱜ ᱫᱩᱨᱜᱷᱚᱴᱱᱟ ᱦᱩᱭᱩᱜ ᱛᱟᱭᱟ, ᱴᱤᱪᱟᱨ ᱟᱨ ᱯᱨᱤᱱᱥᱤᱯᱟᱞ ᱚᱱᱟ ᱨᱮᱭᱟᱜ ᱡᱤᱢᱢᱮᱫᱟᱨᱤ ᱠᱚ ᱩᱴᱷᱟᱹᱣ ᱫᱟ, ᱩᱱᱤ ᱠᱚ ᱤᱫᱤᱭᱮᱫᱮ ᱠᱟᱱᱟ ᱠᱚᱢᱯᱞᱮᱱ ᱞᱟᱹᱜᱤᱫ, ᱭᱟ ᱯᱷᱤᱨ ᱤᱱᱴᱟᱨᱱᱟᱞ ᱮᱥᱟ ᱥᱤᱥᱴᱮᱢ ᱩᱱᱟᱹᱜ ᱢᱚᱡᱽᱵᱩᱛ ᱠᱚ ᱫᱚᱦᱚ ᱟᱠᱟᱫᱼᱟ ᱠᱤ ᱵᱚᱞᱮ ᱠᱚᱞᱮᱡᱽ ᱠᱮᱢᱯᱟᱥ ᱢᱮ ᱤᱥ ᱛᱟᱨᱟ ᱠᱤ ᱜᱷᱟᱴᱱᱟ ᱱᱟ ᱦᱳ᱾ ᱞᱮᱠᱤᱱ ᱱᱩᱠᱩ ᱡᱟᱦᱟᱸᱭ ᱟᱭᱳᱡᱚᱠ ᱠᱟᱱᱟ ᱠᱚ, ᱱᱩᱠᱩ ᱡᱚ ᱡᱟᱛᱨᱟ ᱠᱚ ᱯᱟᱨᱴᱤᱭᱮᱫᱟ, ᱱᱩᱠᱩ ᱫᱚ ᱠᱳᱭ ᱡᱤᱢᱢᱮᱫᱟᱨᱤ ᱵᱟᱠᱚ ᱩᱴᱷᱟᱹᱣ ᱮᱫᱟ᱾ ᱱᱩᱠᱩᱣᱟᱜ ᱢᱤᱫᱴᱟᱝ ᱠᱚᱢᱤᱴᱤ ᱵᱮᱱᱟᱜ ᱠᱟᱱᱟ ᱥᱮ ᱴᱷᱮᱸᱜᱟ ᱞᱮ ᱠᱟᱛᱮ ᱠᱚ ᱛᱤᱸᱜᱩ ᱠᱚᱜ ᱠᱟᱱᱟ, ᱩᱱᱠᱩ ᱚᱱᱟ ᱡᱤᱱᱤᱥ ᱨᱮᱭᱟᱜ ᱠᱳᱭ ᱨᱮᱥᱯᱚᱱᱥᱤᱵᱤᱞᱤᱴᱤ ᱵᱟᱠᱚ ᱦᱟᱛᱟᱣ ᱮᱫᱟ ᱠᱤ ᱵᱚᱞᱮ ᱨᱟᱛ ᱢᱮ ᱦᱟᱢ, ᱥᱠᱩᱞ ᱛᱚ ᱫᱤᱱ ᱢᱮ ᱦᱳ ᱨᱟᱦᱟ ᱦᱟᱭ ᱱᱟ, ᱥᱠᱩᱞ ᱛᱚ ᱫᱤᱱ ᱨᱮ ᱦᱩᱭᱩᱜ ᱠᱟᱱᱟ, ᱥᱠᱩᱞ ᱛᱚ ᱡᱟᱭᱮᱸᱜᱮ ᱤᱱᱥᱟᱱ, ᱥᱠᱩᱞ ᱵᱷᱤ ᱡᱟᱭᱮᱜᱟ, ᱰᱤᱭᱩᱴᱤ ᱠᱟᱨᱱᱮ ᱵᱷᱤ ᱡᱟᱭᱮᱜᱟ, ᱠᱟᱢ ᱠᱟᱨᱱᱮ ᱵᱷᱤ ᱡᱟᱭᱮᱜᱟ, ᱛᱚ ᱣᱟᱦᱟᱸ ᱩᱥᱠᱮ ᱥᱟᱛᱷ ᱦᱳᱜᱟ ᱛᱚ ᱣᱳ ᱫᱮᱠᱷᱟ ᱡᱟᱭᱮᱜᱟ, ᱚᱱᱟ ᱫᱚ ᱥᱚᱢᱟᱡᱽ ᱨᱮᱭᱟᱜ ᱯᱨᱚᱵᱞᱮᱢ ᱠᱟᱱᱟ᱾ ᱞᱮᱠᱤᱱ ᱟᱢ ᱧᱤᱫᱟᱹᱭᱮᱢ ᱯᱨᱳᱜᱨᱟᱢ ᱫᱟ ᱟᱨ ᱚᱱᱟ ᱞᱟᱹᱜᱤᱫ ᱠᱳᱭ ᱵᱤᱥᱮᱥ ᱵᱮᱵᱚᱥᱛᱷᱟ ᱵᱟᱢ ᱫᱚᱦᱚᱭ ᱫᱟ, ᱥᱚᱵᱥᱮ ᱡᱟᱨᱩᱨᱤ ᱪᱤᱡᱽ ᱠᱤ ᱟᱢ ᱠᱳᱭ ᱵᱷᱤ ᱯᱨᱳᱜᱨᱟᱢ ᱮᱢ ᱟᱭᱳᱡᱚᱱᱟ, ᱡᱮᱭᱥᱮ ᱫᱤᱠᱩ ᱦᱚᱸᱠᱚ ᱯᱨᱳᱜᱨᱟᱢ ᱫᱟ, ᱫᱩᱨᱜᱟ ᱯᱩᱡᱟ ᱠᱟᱱᱟ, ᱠᱩᱪ ᱠᱟᱱᱟ, ᱠᱳᱭ ᱵᱷᱤ ᱯᱨᱳᱜᱨᱟᱢ ᱠᱟᱱᱟ, ᱩᱱᱠᱩ ऑलरेडी पुलिस को, एसडीओ को वो लोग सूचना देते हैं, चिट्ठी भेजते हैं कि हम ये प्रोग्राम करने वाले हैं, आप हमको सुरक्षा दीजिए, पुलिस प्रोटेक्शन दीजिए या व्यवस्था दीजिए। लेकिन ᱱᱩᱠᱩ ᱡᱮ ᱠᱚ ᱡᱟᱛᱨᱟ ᱠᱚ ᱯᱨᱳᱜᱨᱟᱢ ᱫᱟ, ᱩᱱᱠᱩ ᱫᱚ कोई सरकार को जाकर के सूचना नहीं देता है कि आज हम लोग यहाँ पे नाइट प्रोग्राम करने वाले हैं, तो आप यहाँ पर पेट्रोलिंग भेजिए, यहाँ पर पुलिस भेजिए। ᱚᱸᱰᱮ ᱫᱚ ᱟᱥᱯᱟᱥ ᱨᱮ ᱯᱩᱞᱤᱥ ᱦᱚᱸ ᱵᱟᱢ ᱧᱟᱢᱮᱭᱟ᱾ ᱟᱵᱚ ᱥᱟᱱᱛᱟᱲ ᱥᱚᱢᱟᱡᱽ ᱨᱮᱭᱟᱜ ᱢᱟ सबसे बड़ा प्रॉब्लम ᱠᱟᱱᱟ कि पुलिस की सेवा हम लोग लेते नहीं है। ᱯᱩᱞᱤᱥ ᱴᱷᱮᱡ ᱟᱵᱚ ᱡᱟᱱᱠᱟᱨᱤ ᱵᱟᱵᱚᱱ ᱮᱢᱟ᱾ ᱯᱩᱞᱤᱥ ᱴᱷᱮᱡ ᱟᱵᱚᱣᱟᱜ ᱯᱨᱚᱵᱞᱮᱢ ᱫᱚ ᱠᱟᱱᱟ ᱵᱚᱞᱮ ᱡᱟᱦᱟᱸ ᱡᱟᱵ ᱱᱚᱝᱠᱟᱱᱟᱜ ᱜᱷᱚᱴᱱᱟ, किसी लड़की के साथ रेप, बलात्कार, छेड़छाड़ की घटना होती है, ᱛᱚ ᱚᱱᱠᱟ ᱨᱮ ᱟᱜᱟᱨ ᱡᱩᱫᱤ ᱡᱟᱦᱟᱸᱭ ᱠᱩᱲᱤ ᱜᱤᱫᱽᱨᱟᱹ ᱯᱩᱞᱤᱥ ᱴᱷᱮᱡ ᱠᱚᱢᱯᱞᱮᱱ ᱞᱟᱹᱜᱤᱫ ᱮ ᱪᱟᱞᱟᱜ ᱠᱟᱱᱟ, ᱛᱚ ᱩᱱᱤ ᱦᱚᱸᱵᱚᱱ ᱵᱤᱨᱳᱫᱷᱤ ᱠᱟᱱᱟ, ᱩᱱᱤ ᱦᱚᱸᱵᱚᱱ ᱚᱵᱡᱮᱠᱥᱚᱱ ᱫᱤ ᱠᱟᱱᱟ᱾ तो ᱩᱱᱟᱹᱜ ᱫᱤᱱ ᱠᱷᱚᱡ जब ᱟᱢ ᱡᱟᱛᱨᱟ ᱠᱷᱤᱞᱟᱯ ᱨᱮ इतना आपके पास कंप्लेन आ रहा है, तो आप अपना सिस्टम क्यों नहीं सुधार रहे हैं? और जब आप नहीं सुधारिएगा, तो इस तरह का सुरेश मुर्मू जैसा व्यक्ति एक दिन पैदा हो जाएगा और वो इसमें ऑब्जेक्शन करेगा, है ना? ᱟᱢ ᱟᱢᱟᱜ ᱠᱮᱨᱮᱠᱴᱟᱨ ᱨᱮ ᱵᱟᱢ ᱥᱩᱫᱷᱟᱨ ᱫᱟ, ᱟᱢ ᱚᱥᱞᱤᱞ, ᱥᱤᱨᱯ ᱨᱮᱯ ᱨᱮᱭᱟᱜ ᱵᱟᱛ ᱫᱚ ᱵᱟᱝ ᱠᱟᱱᱟ, ᱟᱢ ᱥᱴᱮᱡ ᱨᱮ ᱪᱮᱫ ᱮᱢ ᱩᱫᱩᱜ ᱫᱟ, ᱩᱱᱟᱹᱜ ᱟᱢ ᱚᱥᱞᱤᱞᱛᱟᱢ ᱩᱫᱩᱜ ᱫᱟ, ᱩᱱᱤ द्विअर्थी लैंग्वेज आप वहां पे यूज कर रहे हैं, महिलाओं का अपमान करके आप मनोरंजन करवा रहे हैं, लोगों को सिखा रहे हैं, ᱛᱚ ᱚᱱᱟᱛᱮ ᱪᱮᱫ ᱯᱨᱚᱵᱷᱟᱵᱽ ᱯᱟᱲᱟᱜ ᱠᱟᱱᱟ ᱥᱚᱢᱟᱡᱽ ᱨᱮ? ᱟᱪᱪᱷᱟ ᱯᱨᱚᱵᱷᱟᱵᱽ ᱫᱚ ᱵᱟᱝ ᱯᱟᱲᱟᱜ ᱠᱟᱱᱟ᱾ ᱠᱟᱛᱷᱟ ᱫᱚ ᱚᱱᱟ ᱠᱟᱱᱟ᱾ ᱞᱟᱹᱭ ᱫᱟᱠᱚ ᱡᱟᱛᱨᱟ ᱜᱮ ᱚᱱᱠᱟᱱᱟᱜ ᱢᱤᱫᱴᱟᱝ ᱡᱤᱱᱤᱥ ᱠᱟᱱᱟ ᱡᱟᱦᱟᱸ ᱡᱩᱢᱤᱫᱚᱜᱼᱟ ᱠᱚ ᱥᱮ ᱟᱵᱚᱱᱟᱜ ᱠᱟᱞᱪᱟᱨ ᱵᱟᱧᱪᱟᱣ ᱛᱟᱦᱮᱱ ᱠᱟᱱᱟ, ᱱᱚᱝᱠᱟ ᱦᱚᱸᱠᱚ ᱞᱟᱹᱭ ᱫᱟᱠᱚ᱾ ᱡᱟᱛᱨᱟ ᱛᱮᱫᱚ ᱠᱟᱞᱪᱟᱨ ᱫᱚ ᱵᱟᱝ ᱵᱟᱧᱪᱟᱜ ᱠᱟᱱᱟ᱾ ᱥᱚᱵᱥᱮ ᱡᱟᱨᱩᱨᱤ ᱪᱤᱡᱽ ᱢᱟᱧ ᱞᱟᱹᱭ ᱢᱟ, ᱥᱟᱱᱛᱷᱟᱞ ᱯᱟᱨᱜᱟᱱᱟ ᱨᱮ ᱦᱟᱨ ᱟᱛᱳ ᱨᱮ ᱟᱢ ᱧᱮᱞ ᱢᱮ कि लोग सोहराय करना छोड़ दिया है, है ना? ᱥᱟᱠᱨᱟᱛ ᱢᱟᱱᱟᱣ ᱠᱚ ᱵᱟᱹᱜᱤ ᱠᱮᱫᱟ᱾ ᱤᱥᱠᱮ ᱵᱟᱫ ᱪᱮᱫ ᱠᱚ ᱡᱤᱛᱱᱟ ᱥᱟᱨᱟ ᱯᱚᱨᱚᱵᱽ ᱛᱮᱣᱦᱟᱨ ᱢᱮᱱᱟᱜᱼᱟ, ᱪᱮᱫ ᱦᱚᱸ ᱵᱟᱠᱚ ᱥᱚᱦᱨᱟᱭᱚᱜ ᱠᱟᱱᱟ᱾ ᱩᱞᱴᱟ ᱩᱱᱠᱩ ᱫᱚ ᱦᱳᱞᱤ ᱨᱮᱠᱚ ᱦᱩᱲᱫᱟᱝᱟ, ᱛᱚ ᱥᱚᱨᱚᱥᱚᱛᱤ ᱯᱩᱡᱟ ᱨᱮ ᱠᱚ ᱯᱩᱡᱟᱹᱭᱟ, ᱤᱥᱠᱮ ᱵᱟᱫ ᱦᱳᱞᱤᱠᱟ ᱨᱮ ᱦᱳᱞᱤᱠᱟ ᱫᱚᱦᱚᱱ᱾ ᱤᱧ ᱢᱟ ᱱᱤᱭᱟᱹ ᱟᱰᱮ ᱯᱟᱥᱮ ᱢᱟ ᱤᱱᱟᱹᱜᱤᱧ ᱧᱮᱞᱮᱫ ᱠᱟᱱ᱾ ᱟᱞᱮ ᱟᱛᱳ ᱨᱮᱢᱟ ᱤᱧ ᱢᱟ ᱵᱟᱹᱧ ᱧᱮᱞᱮᱫ ᱠᱚ, ᱛᱤᱱᱟᱹᱜ ᱫᱤᱱ ᱠᱷᱚᱱ ᱪᱚ ᱵᱟᱠᱚ ᱥᱚᱦᱨᱟᱭ ᱠᱟᱱ᱾ ᱥᱚᱦᱨᱟᱭ ᱡᱮ ᱡᱟᱦᱮᱨ ᱛᱷᱟᱱ ᱢᱮᱱᱟᱜᱼᱟ, ᱚᱱᱟ ᱨᱮᱢᱟ ᱡᱚᱝᱜᱚᱞ ᱡᱷᱟᱲ ᱩᱜᱟᱹᱣ ᱠᱟᱱᱟ, कोई उसको देखने वाला नहीं है। तो कल्चर जात्रा से नहीं बचता है भाई। जो बिजनेस कर रहा है, जो पैसा कमा रहा है और समाज के प्रति उसकी कोई जिम्मेदारी नहीं। ᱴᱷᱤᱠ ᱜᱮᱭᱟ, ᱵᱤᱡᱽᱱᱮᱥ ᱫᱚ ᱵᱟᱲᱤᱭᱟ ᱵᱟᱛ ᱠᱟᱱᱟ, ᱞᱮᱠᱤᱱ ᱚᱱᱟ ᱣᱟᱡᱟᱦ ᱛᱮ ᱡᱮ ᱥᱟᱭᱤᱰ ᱤᱯᱷᱮᱠᱴ ᱦᱩᱭᱩᱜ ᱠᱟᱱᱟ, ᱚᱱᱟ ᱨᱮᱭᱟᱜ ᱟᱢ ᱠᱳᱭ ᱨᱮᱥᱯᱚᱱᱥᱤᱵᱤᱞᱤᱴᱤ ᱵᱟᱢ ᱩᱴᱷᱟᱹᱣ ᱫᱟ, ᱠᱳᱭ ᱡᱤᱢᱢᱮᱫᱟᱨᱤ ᱵᱟᱢ ᱩᱴᱷᱟᱹᱣ ᱫᱟ, ᱛᱚ ᱱᱚᱝᱠᱟ ᱚᱵᱡᱮᱠᱥᱚᱱ ᱫᱚ ᱦᱩᱭᱩᱜ ᱜᱮᱭᱟ ᱟᱨ ᱦᱩᱭᱩᱜ ᱞᱮᱠ ᱠᱟᱱᱟ, ᱵᱚᱱᱫᱚᱜ ᱞᱮᱠ ᱠᱟᱱᱟ᱾ ᱡᱟᱦᱟᱸ ᱛᱟᱠ ᱨᱳᱡᱽᱜᱟᱨ ᱨᱮᱭᱟᱜ ᱵᱟᱛ ᱠᱟᱱᱟ, ᱟᱨᱮ, ᱠᱮᱨᱚᱞ ᱠᱟᱹᱢᱤ ᱦᱚᱲ ᱠᱚ ᱪᱟᱞᱟᱜ ᱠᱟᱱᱟ, ᱟᱢ ᱪᱟᱞᱟᱜ ᱢᱮ ᱠᱮᱨᱚᱞ ᱠᱟᱹᱢᱤ, ᱜᱩᱡᱽᱨᱟᱴ ᱪᱟᱞᱟᱜ ᱢᱮ, कपड़े की दुकान में आप काम कीजिए, जरूरी नहीं है कि आप डांस करके ही कमाई करिएगा। ᱢᱚᱡᱽᱫᱩᱨᱤ ᱩᱱᱟᱹᱜ ᱦᱚᱲ ᱠᱚ ᱪᱟᱞᱟᱜ ᱠᱟᱱᱟ, ᱵᱟᱡᱟᱨ ᱠᱟᱹᱢᱤ ᱠᱚ ᱪᱟᱞᱟᱜ ᱠᱟᱱᱟ, ᱟᱨ ᱦᱚᱲ ᱴᱷᱮᱡ ᱦᱟᱣᱩᱥ ᱦᱮᱞᱯ ᱠᱩᱲᱤ ᱜᱤᱫᱽᱨᱟᱹ ᱠᱚ ᱪᱟᱞᱟᱜ ᱠᱟᱱᱟ᱾ ᱨᱟᱡᱽᱱᱤ ᱢᱮᱢ, ᱟᱠᱚ ᱠᱟᱹᱴᱤᱡ ᱠᱷᱚᱱᱟᱜ ᱚᱱᱟ ᱯᱨᱚᱯᱷᱮᱥᱚᱱᱟᱞ ᱨᱮᱜᱮ ᱢᱮᱱᱟᱜ ᱟᱠᱟᱫ ᱠᱚᱣᱟ, ᱡᱟᱦᱟᱸ ᱰᱮᱱᱥᱤᱝ, ᱥᱤᱝᱜᱟᱨ, ᱱᱚᱣᱟ ᱯᱨᱚᱯᱷᱮᱥᱚᱱᱟᱞ ᱨᱮᱜᱮ ᱢᱮᱱᱟᱜ ᱟᱠᱟᱫ ᱠᱚᱣᱟ᱾ ᱠᱟᱹᱴᱤᱡ ᱠᱷᱚᱡ ᱫᱚ ᱯᱨᱚᱯᱷᱮᱥᱚᱱ ᱫᱚ ᱚᱱᱟ ᱫᱚ ᱟᱫᱟᱛ ᱦᱮ, ᱟᱫᱟᱛ ᱛᱚ ᱟᱯᱠᱳ ᱵᱟᱫᱟᱞᱱᱟ ᱯᱟᱲᱮᱜᱟ᱾ ᱟᱨ ᱡᱮᱭᱥᱮ ᱠᱟᱹᱴᱤᱡ ᱠᱷᱚᱡ ᱟᱢ ᱢᱮᱱᱟ, ᱟᱜᱟᱨ ᱦᱚᱲ ᱡᱮᱛᱮ ᱢᱮᱱᱟ, ᱥᱮᱫᱟᱭ ᱢᱟ ᱩᱱᱠᱩ ᱢᱟ ᱠᱷᱟᱹᱞᱤ ᱥᱤᱠᱟᱨᱤ ᱠᱟᱨᱱᱮ ᱣᱳ ᱞᱳᱜ ᱡᱟᱛᱟ ᱦᱮ, ᱠᱷᱮᱛᱤ ᱠᱟᱨᱱᱮ ᱠᱚ ᱪᱟᱞᱟᱜ ᱠᱟᱱ ᱛᱟᱦᱮᱱᱟ, ᱪᱟᱥᱵᱟᱥ᱾ ᱪᱤᱠᱟᱛᱮ ᱚᱱᱟ ᱠᱚ ᱵᱟᱹᱜᱤ ᱠᱟᱛᱮ ᱟᱵᱚᱣᱟᱜ ᱪᱟᱥᱵᱟᱥ, ᱟᱵᱚᱣᱟᱜ ᱩᱱᱟᱹᱜ ᱞᱟᱹᱴᱩ ᱡᱟᱭᱜᱟ ᱡᱚᱢᱤ ᱵᱟᱹᱜᱤ ᱠᱟᱛᱮ ᱟᱵᱚ ᱱᱤᱛᱚᱜ ᱦᱚᱲ ᱚᱲᱟᱜ ᱨᱮ ᱠᱟᱹᱢᱤ ᱵᱚᱱ ᱪᱟᱞᱟᱜ ᱠᱟᱱᱟ? ᱛᱚ ᱚᱱᱟ ᱪᱤᱠᱟ ᱵᱚᱱ ᱦᱮᱵᱤᱴ ᱮᱱᱟ? ᱚᱱᱟ ᱞᱟᱹᱜᱤᱫ ᱫᱚ ᱞᱟᱡᱟᱣ ᱫᱚ ᱵᱟᱵᱚᱱ ᱟᱹᱭᱠᱟᱹᱣ ᱮᱫᱟ᱾ तो उसी तरह अगर आपका प्रोफेशन से समाज को भारी नुकसान हो रहा है, तो आपको प्रोफेशन छोड़ देना चाहिए। ᱟᱨ ᱫᱮᱠᱷᱳ, ᱩᱱᱠᱩ ᱫᱚ ᱵᱟᱠᱚ ᱵᱟᱹᱜᱤᱭᱟ᱾ ᱩᱱᱠᱩ ᱱᱚᱣᱟ ᱡᱟᱦᱟᱸᱭ ᱡᱟᱜᱽᱨᱩᱠ ᱦᱚᱲ ᱠᱟᱱᱟ ᱠᱚ ᱥᱚᱢᱟᱡᱽ ᱨᱮ, ᱩᱱᱠᱩ ᱠᱚ ᱵᱤᱨᱳᱫᱟ᱾ ᱱᱩᱠᱩ ᱫᱚ ᱠᱨᱤᱢᱤᱱᱟᱞ ᱠᱟᱱᱟ ᱠᱚ, ᱱᱩᱠᱩ ᱫᱚ ᱚᱯᱨᱟᱫᱷ ᱞᱳᱜ ᱥᱚᱢᱟᱡᱽ ᱨᱮ ᱚᱯᱨᱟᱫᱷ ᱠᱚ ᱵᱟᱲᱦᱟᱣ ᱠᱚ ᱮᱢ ᱮᱫᱟ, ᱦᱮᱸ᱾ ᱨᱟᱛ ᱨᱮᱠᱚ ᱯᱨᱳᱜᱨᱟᱢ ᱮᱫᱟ ᱢᱤᱫᱴᱟᱝ, ᱚᱱᱮ ᱠᱚ ᱚᱱᱠᱟ, ᱫᱮᱠᱷᱳ, ᱟᱵᱮᱢ ᱢᱮᱱᱟ ᱵᱚᱞᱮ ᱞᱟᱹᱴᱩ ᱥᱚᱦᱚᱨ ᱨᱮᱦᱚᱸ इस तरह का प्रोग्राम होता है, आपको बता रहे हैं, जो ᱞᱟᱹᱴᱩ ᱥᱚᱦᱚᱨ ᱨᱮ, ᱢᱚᱦᱟᱱᱚᱜᱚᱨ ᱨᱮ बियर बार रहता है ना, या क्लब वगैरह होता है, जहाँ पे डांस, ᱠᱚᱲᱟ ᱠᱩᱲᱤ ᱠᱚ ᱪᱟᱞᱟᱜ ᱟᱠᱚ, ᱰᱟᱱᱥ ᱠᱚ ᱵᱟᱲᱟᱭᱟᱢ, ᱚᱸᱰᱮ ᱢᱚᱴᱟ ᱛᱟᱡᱟ ᱵᱟᱣᱩᱱᱥᱟᱨ ᱠᱚ ᱛᱟᱦᱮᱱᱟ, ᱦᱟᱴᱴᱟ ᱠᱟᱴᱴᱟ᱾ कोई भी लड़का किसी के साथ छेड़छाड़ करता है ना, उसको वहीं पर पटक करके उसका, मतलब, नाक से खून निकाल देता है। ᱛᱚ ᱚᱱᱠᱟ ᱚᱸᱰᱮ ᱫᱚ ᱵᱚᱫᱛᱚᱢᱤᱡᱤ ᱫᱚ ᱵᱟᱝ ᱦᱩᱭᱩᱜ ᱠᱟᱱ ᱜᱮᱭᱟ, लेकिन आयोजक जिम्मेदारी लेता है कि हमारे प्रोग्राम में किसी भी तरह का कुछ भी दुर्घटना होता है किसी भी लड़की के साथ या लड़का के साथ, तो उसकी जिम्मेदारी हम लेंगे और उस लड़की को हम लोग सुरक्षित उनके जगह पर पहुंचाएंगे या कंप्लेन करेंगे। ᱛᱚ ᱱᱚᱰᱮ ᱱᱚᱣᱟ ᱡᱤᱱᱤᱥ ᱱᱩᱠᱩ ᱵᱟᱠᱚ ᱪᱤᱠᱟᱭᱮᱫᱟ᱾ ᱱᱩᱠᱩ ᱫᱚ बस पैसा हम बटोर लिया और चलते बने, दुनिया जाए भाड़ में। ᱛᱚ ᱟᱢ ᱫᱚ ᱥᱟᱢᱟᱡᱤᱠ ᱢᱮᱢ, ᱮᱱᱠᱷᱟᱱ ᱱᱚᱣᱟ ᱱᱟᱭᱤᱴ ᱯᱨᱳᱜᱨᱟᱢ ᱨᱮ ᱡᱩᱫᱤ ᱱᱚᱣᱟ ᱟᱯᱰᱮᱴ ᱠᱚ ᱟᱹᱜᱩᱭᱟ, ᱡᱟᱦᱟᱸ ᱠᱟᱛᱷᱟᱢ ᱨᱚᱲ ᱠᱮᱫᱟ ᱡᱮ ᱟᱠᱚ ᱡᱩᱫᱤ ᱡᱚᱢᱤᱫᱟᱨ ᱠᱚ ᱦᱟᱛᱟᱣ ᱟᱠᱚ, ᱟᱠᱚ ᱡᱩᱫᱤ ᱫᱟᱭᱵᱷᱟᱨ ᱠᱚ ᱦᱟᱛᱟᱣ ᱟᱠᱚ, ᱮᱱᱛᱮ ᱠᱷᱟᱱ ᱱᱚᱣᱟ ᱱᱟᱭᱤᱴ ᱯᱨᱳᱜᱨᱟᱢ ᱴᱷᱤᱠᱚᱜᱼᱟ ᱠᱚᱨᱟᱣ? पहली बात तो जो ᱥᱩᱨᱮᱥ ᱢᱩᱨᱢᱩᱭ ᱨᱚᱲ ᱮᱫᱟ, ᱤᱧ ᱫᱚ ᱯᱮᱦᱞᱤ ᱵᱟᱛ ᱛᱚ ᱩᱱᱤᱭᱟᱜ ᱤᱧ ᱥᱚᱢᱚᱨᱛᱷᱚᱱ ᱮᱫᱟ᱾ ᱟᱨ ᱡᱮᱥ ᱦᱤᱥᱟᱵ ᱥᱮ ᱩᱱᱤ ᱨᱟᱡᱽᱡᱚᱯᱟᱞ ᱦᱟᱹᱵᱤᱡ ᱦᱚᱸᱭ ᱪᱟᱞᱟᱣ ᱮᱱᱟ, ᱛᱚ ᱠᱟᱯᱷᱤ ᱤᱧ ᱵᱩᱡᱷᱟᱹᱣ ᱮᱫᱟ ᱩᱱᱤᱭᱟᱜ ᱚᱱᱟᱨᱮ गंभीर ᱢᱮᱱᱟᱭᱟ ᱚᱱᱟ मामले ᱨᱮ, उस चीज को खत्म करने के लिए। तो एक अकेला इंसान इस चीज को तो खत्म नहीं कर सकता है। उसके लिए प्रशासनिक लेवल ᱨᱮ, मतलब सरकार ᱚᱱᱟ ᱨᱮ ᱪᱮᱫ ᱮᱠᱥᱮᱱ ᱦᱟᱛᱟᱣ ᱮᱫᱟ, राज्यपाल इसमें कोई दिशा जो है, SDO, DC को अगर ऐसा वो देते हैं, ᱛᱚᱵᱮ ᱜᱮ ᱱᱚᱣᱟ ᱫᱚ ᱥᱚᱨᱠᱟᱨᱤ ᱞᱮᱵᱮᱞ ᱨᱮᱜᱮ ᱵᱚᱱᱫ ᱦᱩᱭ ᱫᱟᱲᱮᱭᱟᱜᱼᱟ᱾ ᱞᱮᱠᱤᱱ ᱯᱷᱤᱞᱦᱟᱞ ᱯᱨᱮᱠᱴᱤᱠᱟᱞ ᱞᱮᱵᱮᱞ ᱨᱮ ᱚᱱᱠᱟ ᱵᱟᱹᱧ ᱟᱹᱭᱠᱟᱹᱣ ᱮᱫᱟ ᱠᱤ ᱵᱚᱞᱮ ᱵᱚᱱᱫᱚᱜᱼᱟ᱾ ᱦᱩᱭ ᱫᱟᱲᱮᱭᱟᱜᱼᱟ ᱱᱩᱠᱩ ᱦᱚᱸᱠᱚ ᱪᱟᱞᱟᱜᱼᱟ DC ᱥᱮ ᱴᱷᱮ ᱥᱮ SP ᱴᱷᱮ ᱟᱨ ᱪᱟᱞᱟᱣ ᱠᱟᱛᱮ ᱚᱞ ᱠᱟᱛᱮ ᱠᱚ ᱟᱫᱮᱨᱟ कि हाँ, हम लोग जिम्मेदारी लेते हैं। तो हो सकता है जो सरकारी प्रशासन जो है इन लोगों को इस शर्त पर प्रोग्राम करने की छूट देगा कि हाँ, ठीक है, आप लोग प्रोग्राम कीजिए और इस तरह आप लोगों को जिम्मेदारी लेना पड़ेगा कि प्रोग्राम में इस तरह की घटना ना हो। ᱞᱮᱠᱤᱱ ᱤᱧᱟᱹᱜ ᱤᱪᱪᱷᱟ ᱢᱮᱱᱟᱜ ᱛᱤᱧᱟᱹ ᱠᱤ ᱵᱚᱞᱮ ᱥᱩᱨᱮᱥ ᱢᱩᱨᱢᱩ ᱡᱚᱭ ᱟᱦᱣᱟᱱ ᱟᱠᱟᱫᱟ ᱥᱮ ᱡᱚᱭ ᱥᱩᱪᱟᱣ ᱟᱠᱟᱫᱟ ᱥᱚᱢᱟᱡᱽ ᱞᱟᱹᱜᱤᱫ, ᱚᱱᱟ ᱫᱚ ᱱᱤᱛᱚᱜ ᱫᱚ ᱵᱟᱹᱲᱤᱡ ᱜᱮᱠᱚ ᱟᱹᱭᱠᱟᱹᱣ ᱮᱫᱟ, ᱦᱩᱭ ᱫᱟᱲᱮᱭᱟᱜᱼᱟ ᱠᱩᱪ ᱦᱚᱲ ᱠᱩᱪ ᱱᱩᱠᱥᱟᱱ ᱦᱩᱭ ᱠᱚ, आर्थिक नुकसान उसका हो सकता है, लेकिन लॉन्ग टर्म के लिए हमारे सोसाइटी के लिए ᱱᱚᱣᱟ ᱫᱚ ᱟᱹᱰᱤ ᱥᱟᱹᱦᱤ ᱰᱤᱥᱤᱡᱚᱱ ᱠᱟᱱᱟ᱾ ᱡᱟᱛᱨᱟ या बिहारी कल्चर हमारे यहाँ नहीं आना चाहिए, ᱚᱱᱟ ᱛᱮᱫᱚ ᱟᱹᱰᱤ ᱡᱟᱹᱥᱛᱤ ᱠᱩᱲᱤ ᱦᱚᱲᱟᱜ, ᱟᱨ ᱡᱮᱭᱥᱮ ᱦᱟᱺᱰᱤ ᱧᱩ ᱨᱮᱭᱟᱜ ᱦᱚᱸ ᱠᱩᱪ ᱵᱷᱤᱰᱤᱭᱳᱧ ᱧᱮᱞ ᱠᱮᱫᱟ ᱠᱤ ᱵᱚᱞᱮ ᱩᱱᱤ ᱫᱚ ᱦᱟᱺᱰᱤ का भी विरोध कर रहे हैं कि जो हंडिया बनाने वाली औरतों को अब बंद कर देना चाहिए। तो ᱚᱱᱟ ᱨᱮᱠᱚ ᱢᱮᱱᱫᱟ ᱠᱤ ᱵᱚᱞᱮ बंद करने से क्या हो जाएगा, क्या समाज सुधर जाएगा? बिल्कुल सुधर जाएगा। ᱚᱱᱟ ᱨᱮ ᱮᱠᱡᱟᱢᱯᱚᱞ ᱫᱚ ᱵᱤᱦᱟᱨ ᱜᱮ ᱢᱮᱱᱟᱜᱼᱟ᱾ ᱵᱤᱦᱟᱨ ᱨᱮ ᱱᱤᱛᱤᱥ ᱡᱮ ᱜᱚᱵᱷᱚᱨᱱᱢᱮᱱᱴ ᱢᱮᱱᱟᱭᱟ, ᱩᱱᱤ ᱦᱟᱺᱰᱤ ᱵᱚᱱᱫ ᱠᱟᱫᱟ, मतलब गैर कानूनी शराब पीना, बेचना, वो वहाँ पे गैर कानूनी है। ᱛᱚ ᱚᱱᱟ ᱣᱟᱡᱟ ᱛᱮ ᱤᱱᱟᱹ ᱞᱟᱦᱟ ᱡᱮ ᱥᱚᱨᱠᱟᱨᱟᱜ ᱜᱮ ᱨᱤᱯᱳᱨᱴ ᱠᱟᱱᱟ ᱠᱤ ᱵᱚᱞᱮ ᱰᱚᱢᱮᱥᱴᱤᱠ ᱣᱟᱭᱞᱮᱱᱥ, ᱢᱚᱛᱞᱚᱵ ᱚᱲᱟᱜ ᱨᱮᱱ ᱜᱚᱜᱚ ᱦᱚᱲ ᱥᱟᱶ ᱟᱹᱰᱤ ᱡᱟᱹᱥᱛᱤ ᱢᱟᱨᱯᱤᱴ, ᱢᱚᱛᱞᱚᱵ ᱦᱤᱝᱥᱟ ᱦᱩᱭᱩᱜ ᱠᱟᱱ ᱛᱟᱦᱮᱱᱟ᱾ ᱦᱟᱺᱰᱤ ᱧᱩ ᱠᱟᱛᱮ ᱵᱟᱵᱟ ᱦᱚᱲ ᱠᱚ ᱦᱤᱡᱩᱜᱼᱟ ᱟᱨ ᱚᱲᱟᱜ ᱨᱮ ᱦᱮᱡ ᱠᱟᱛᱮ ᱜᱚᱜᱚ ᱦᱚᱲ ᱥᱟᱶ ᱠᱚ ᱢᱟᱨᱯᱤᱴᱟ᱾ ᱛᱚ ᱡᱟᱵ ᱱᱚᱣᱟ ᱱᱟᱥᱟ ᱵᱟᱱᱫᱤ ᱠᱚ ᱚᱸᱰᱮ ᱠᱚ ᱞᱟᱹᱜᱩ ᱠᱮᱫᱟ, ᱤᱱᱟᱹ ᱵᱟᱫ ᱠᱷᱚᱡ ᱵᱚᱞᱮ ᱜᱷᱟᱨᱮᱞᱩ ᱦᱤᱝᱥᱟ, ᱜᱚᱜᱚ ᱦᱚᱲ ᱥᱟᱶ ᱢᱟᱨᱯᱤᱴ ᱠᱟᱯᱷᱤ ᱠᱚᱢ ᱮᱱᱟ᱾ तो इस तरह से ᱱᱚᱣᱟ ᱫᱚ ᱯᱷᱟᱭᱫᱟ ᱦᱩᱭᱩᱜᱼᱟ᱾ झारखंड सरकार को भी अगर इस तरह यहाँ की जनता या सरकार भी खुद ᱟᱡ ᱛᱮ ᱥᱚᱪᱟᱣ ᱠᱷᱟᱡ कि बोले, हाँ, हम लोग को हंडिया वगैरह बंद कर देना चाहिए, तो बहुत चीज ᱥᱩᱫᱷᱟᱹᱨ ᱫᱟᱲᱮᱭᱟᱜᱼᱟ ᱱᱚᱰᱮ᱾ ᱛᱚ ᱥᱩᱨᱮᱥ ᱢᱩᱨᱢᱩ ᱟᱜᱟᱨ ᱠᱟᱛᱷᱟ ᱫᱚ ᱱᱚᱣᱟ ᱜᱮ ᱦᱩᱭᱩᱜ ᱠᱟᱱᱟ ᱠᱤ ᱵᱚᱞᱮ ᱥᱚᱢᱟᱡᱽ ᱠᱷᱚᱡ ᱜᱮ ᱰᱤᱢᱟᱱᱰ ᱵᱟᱝ ᱦᱤᱡᱩᱜ ᱠᱷᱟᱡ, ᱥᱚᱨᱠᱟᱨ ᱦᱚᱸ ᱩᱱᱤ ᱠᱳᱭ ᱢᱚᱛᱞᱚᱵ ᱵᱟᱹᱱᱩᱜ ᱛᱟᱭᱟ ᱥᱚᱢᱟᱡᱽ ᱥᱟᱶ ᱫᱚ᱾ ᱛᱚ ᱥᱚᱢᱟᱡᱽ ᱠᱷᱚᱡ ᱜᱮ ᱱᱚᱝᱠᱟᱱᱟᱜ ᱰᱤᱢᱟᱱᱰ ᱦᱤᱡᱩᱜᱼᱟ ᱟᱨ ᱱᱚᱣᱟ ᱫᱷᱤᱨᱮ ᱫᱷᱤᱨᱮ ᱩᱱᱤᱭᱟᱜ ᱥᱟᱯᱳᱨᱴ ᱨᱮ ᱡᱟᱹᱥᱛᱤ ᱦᱚᱲ ᱠᱚ ᱦᱤᱡᱩᱜᱼᱟ, तो निश्चित रूप से एक दिन सरकार को भी, मुख्यमंत्री को भी वो लोग ज्ञापन देंगे, तो हो सकता है सरकार इस बारे में सोचे कि हाँ, हम लोग शराब को बैन कर देंगे झारखंड में, तो बहुत सारे सुधार ᱦᱩᱭ ᱫᱟᱲᱮᱭᱟᱜᱼᱟ ᱱᱚᱣᱟ ᱦᱚᱛᱮᱛᱮ᱾ ᱱᱤᱛᱚᱜ ᱵᱷᱟᱞᱮ ᱵᱟᱹᱲᱤᱡ ᱜᱮ ᱟᱹᱭᱠᱟᱹᱜ ᱠᱟᱱᱟ, ᱵᱟᱹᱲᱤᱡ ᱠᱚ ᱟᱹᱭᱠᱟᱹᱣᱟ ᱩᱱᱠᱩ ᱜᱚᱜᱚ ᱦᱚᱲ ᱡᱟᱦᱟᱸ ᱦᱟᱺᱰᱤ ᱠᱚ ᱵᱮᱱᱟᱣ ᱮᱫᱟ, ᱚᱱᱟᱛᱮ ᱩᱱᱠᱩᱣᱟᱜ ᱨᱳᱡᱤ ᱨᱳᱡᱽᱜᱟᱨ ᱪᱟᱞᱟᱜ ᱠᱟᱱ ᱛᱟᱠᱚᱣᱟ᱾ ᱞᱮᱠᱤᱱ ᱚᱱᱟ ᱩᱱᱤ ᱜᱤᱫᱽᱨᱟᱹ ᱡᱮᱭᱥᱮ ᱢᱮᱱ ᱮᱫᱟ ᱠᱤ ᱵᱚᱞᱮ ᱵᱟᱨ ᱦᱚᱲᱟᱜ ᱦᱟᱺᱰᱤ ᱟᱹᱠᱷᱨᱤᱧ ᱛᱮ ᱵᱟᱨᱭᱟ ᱯᱚᱨᱤᱵᱟᱨ ᱟᱛᱳ ᱨᱮ ᱨᱳᱡᱽᱜᱟᱨ ᱪᱟᱞᱟᱜᱼᱟ, ᱞᱮᱠᱤᱱ ᱵᱟᱠᱤ ᱦᱚᱲᱟᱜ ᱞᱟᱭᱤᱯᱷ, ᱩᱱᱠᱩᱣᱟᱜ ᱯᱷᱮᱯᱷᱲᱟ, ᱩᱱᱠᱩᱣᱟᱜ ᱡᱤᱵᱚᱱ, ᱩᱱᱠᱩᱣᱟᱜ ᱫᱚ ᱪᱟᱵᱟᱜ ᱠᱟᱱ ᱛᱟᱠᱚᱣᱟ᱾ तो दो लोगों का रोजगार चलाने के लिए हम 50 लोगों का जीवन तो नहीं बर्बाद कर सकते ना, ये तो बेवकूफी है। आप अगर हड़िया बेचना आपको बंद करा देंगे तो आप कोई दूसरा बाजार हजरी कमी करने जाइए, आप केरल चले जाइए, गुजरात चले जाइए, आपको कोई और रोजगार, अगर ᱟᱢ ᱥᱤᱠᱪᱷᱤᱛ ᱵᱟᱹᱱᱩᱢᱟ, ᱚᱥᱤᱠᱪᱷᱤᱛ ᱜᱮᱭᱟᱢ, ᱚᱠᱩᱥᱚᱞ ᱢᱚᱡᱫᱩᱨ ᱠᱟᱱᱟᱢ, ᱛᱚ ᱟᱨ ᱵᱷᱤ ᱵᱚᱦᱩᱛ ᱥᱟᱨᱟ ᱪᱤᱡᱽ ᱢᱮᱱᱟᱜᱼᱟ᱾ ᱵᱚᱦᱩᱛ, ᱡᱮᱭᱥᱮ ᱫᱚᱠᱟᱱ ᱦᱚᱸᱢ ᱞᱟᱜᱟᱣ ᱫᱟᱲᱮᱭᱟᱜᱼᱟ᱾ ᱫᱤᱠᱩ ᱧᱮᱞ ᱢᱮ, ᱩᱱᱠᱩ ᱪᱮᱫ ᱠᱚ ᱪᱤᱠᱟᱭᱮᱫᱟ? ᱩᱱᱠᱩ ᱨᱳᱡᱽᱜᱟᱨ ᱞᱟᱹᱜᱤᱫ ᱪᱮᱫ ᱠᱚ ᱪᱤᱠᱟᱭᱮᱫᱟ? ᱦᱟᱺᱰᱤ ᱠᱚ ᱟᱹᱠᱷᱨᱤᱧ ᱮᱫᱟ, ᱦᱟᱺᱰᱤ ᱟᱹᱠᱷᱨᱤᱧ ᱮᱫᱟ, ᱩᱱᱠᱩ ᱠᱤᱥᱟᱹᱬᱚᱜ ᱠᱟᱱᱟ? ᱵᱟᱝ, ᱩᱱᱠᱩ ᱠᱚ ᱵᱤᱡᱽᱱᱮᱥ ᱫᱟ, ᱫᱚᱠᱟᱱ ᱠᱚ ᱪᱟᱞᱟᱣ ᱫᱟ᱾ ᱟᱵᱚ ᱦᱚᱲ ᱢᱟ ᱧᱮᱞ ᱢᱮ, ᱨᱳᱰ ᱟᱲᱮ ᱟᱲᱮ ᱨᱮᱭᱟᱜ ᱡᱟᱭᱜᱟ ᱢᱟ ᱫᱤᱠᱩ ᱵᱚᱱ ᱮᱢᱟ ᱠᱚᱣᱟ, ᱟᱹᱠᱷᱨᱤᱧ᱾ ᱟᱵᱚ ᱫᱚᱠᱟᱱ ᱨᱮ ᱫᱩᱲᱩᱵᱚᱜ ᱜᱮ ᱵᱟᱝ ᱥᱟᱱᱟ ᱵᱚᱱᱟ᱾ ᱟᱵᱚ ᱫᱚ ᱦᱟᱱᱛᱮ ᱱᱟᱛᱮ ᱫᱟᱹᱲ ᱵᱟᱲᱟᱭ ᱨᱮᱭᱟᱜ, ᱚᱱᱟ ᱪᱤᱠᱟ ᱟᱵᱚᱣᱟᱜ ᱠᱟᱞᱪᱟᱨ, ᱟᱵᱚᱣᱟᱜ ᱪᱮᱫ ᱡᱤᱱ ᱢᱮᱱᱟᱜᱼᱟ ᱵᱟᱝ, ᱟᱵᱚᱣᱟᱜ ᱡᱤᱱ ᱨᱮᱫᱚ ᱢᱮᱱᱟᱜᱼᱟ ᱥᱤᱠᱟᱨ ᱠᱟᱨᱱᱟ, ᱡᱚᱝᱜᱚᱞ ᱢᱮ ᱫᱚᱲᱛᱮ ᱨᱟᱦᱱᱟ, ᱫᱤᱱ ᱵᱷᱟᱨ ᱦᱟᱱᱛᱮ ᱱᱟᱛᱮ᱾ ᱞᱮᱠᱤᱱ ᱥᱚᱢᱚᱭ ᱠᱮ ᱥᱟᱛᱷ ᱚᱱᱟ ᱡᱮ ᱟᱫᱟᱛ ᱢᱮᱱᱟᱜ ᱛᱟᱵᱚᱱᱟ, ᱚᱱᱟ ᱵᱚᱫᱚᱞ ᱦᱩᱭᱩᱜᱼᱟ᱾ ᱢᱤᱫᱴᱮᱡ ᱫᱩᱲᱩᱵᱚᱜ ᱦᱩᱭᱩᱜᱼᱟ, ᱫᱚᱠᱟᱱ ᱨᱮ ᱫᱩᱲᱩᱵᱚᱜ ᱦᱩᱭᱩᱜᱼᱟ, ᱵᱤᱡᱽᱱᱮᱥ ᱦᱩᱭᱩᱜᱼᱟ᱾ ᱡᱟᱵ ᱛᱟᱠ ᱚᱱᱟ ᱢᱮᱱᱴᱟᱞᱤᱴᱤ ᱵᱟᱝ ᱦᱩᱭᱩᱜ ᱛᱟᱵᱚᱱᱟ, ᱱᱚᱣᱟ ᱥᱚᱢᱟᱡᱽ ᱥᱟᱶ, ᱱᱚᱣᱟ ᱥᱤᱥᱴᱮᱢ ᱥᱟᱶ ᱥᱮ ᱱᱚᱣᱟ ᱢᱩᱠᱷᱭᱚ ᱫᱷᱟᱨᱟ ᱠᱷᱚᱡ ᱵᱟᱵᱚᱱ ᱮᱰᱡᱟᱥᱴ ᱫᱟᱲᱮᱭᱟᱜᱼᱟ᱾ ᱦᱟᱺᱰᱤ ᱵᱚᱱ ᱟᱹᱠᱷᱨᱤᱧᱟ, ᱟᱵᱚ 50ᱴᱤ ᱯᱚᱨᱤᱵᱟᱨ ᱨᱮ ᱵᱟᱨ ᱦᱚᱲ ᱠᱚ, ᱩᱱᱠᱩ ᱵᱟᱨᱭᱟ ᱯᱷᱮᱢᱤᱞᱤ ᱠᱚ ᱠᱤᱥᱟᱹᱬᱚᱜᱼᱟ, ᱵᱟᱫ ᱵᱟᱹᱠᱤ ᱯᱚᱨᱤᱵᱟᱨ ᱫᱚ ᱩᱱᱠᱩ ᱫᱚᱠᱚ 25 ᱥᱟᱞ ᱨᱮ, 30 ᱥᱟᱞ ᱨᱮ ᱦᱟᱺᱰᱤ ᱧᱩ ᱧᱩ ᱛᱮᱠᱚ ᱟᱵᱚᱨᱮᱱ ᱡᱮ ᱭᱩᱣᱟ ᱠᱟᱱᱟ ᱠᱚ, ᱩᱱᱠᱩ ᱫᱚᱠᱚ ᱜᱚᱡᱚᱜᱼᱟ᱾ ᱛᱚ ᱱᱚᱣᱟ ᱫᱚ ᱠᱳᱭ ᱯᱷᱟᱭᱫᱮᱢᱚᱱᱫ ᱦᱩᱫᱤᱥ ᱫᱚ ᱵᱟᱝ ᱠᱟᱱᱟ ᱥᱚᱢᱟᱡᱽ ᱞᱟᱹᱜᱤᱫ᱾ ᱮᱠᱟᱞ, ᱮᱱᱠᱷᱟᱱ ᱱᱤᱛᱚᱜ ᱡᱟᱦᱟᱸ ᱞᱮᱠᱟ ᱥᱤᱪᱩᱭᱮᱥᱚᱱ ᱠᱚ ᱦᱮᱡ ᱤᱫᱤᱜ ᱠᱟᱱᱟ, ᱦᱟᱯᱮᱱ ᱫᱟᱨᱟᱢ ᱨᱮ ᱚᱠᱟ ᱞᱮᱠᱟ ᱥᱤᱪᱩᱭᱮᱥᱚᱱ ᱮᱢ ᱧᱮᱞ ᱮᱫᱟ ᱡᱮ ᱟᱥᱛᱮ ᱟᱥᱛᱮ ᱛᱮ ᱥᱩᱫᱷᱟᱨᱚᱜᱼᱟ ᱟᱵᱚᱣᱟᱜ ᱥᱚᱢᱟᱡᱽ ᱨᱮ ᱱᱚᱣᱟ ᱡᱟᱦᱟᱸ ᱱᱮᱜᱮᱴᱤᱵᱷᱤᱴᱤ ᱠᱚ ᱢᱮᱱᱟᱜ ᱟᱠᱟᱫᱟ, ᱥᱮ ᱚᱠᱟ ᱞᱮᱠᱟ ᱱᱚᱝᱠᱟ ᱜᱮ ᱛᱟᱦᱮᱸ ᱠᱚᱜᱼᱟ? ᱱᱚᱣᱟ ᱡᱮ ᱱᱤᱭᱩᱡᱽ ᱟᱢ ᱦᱚᱛᱮ ᱛᱮᱜᱮ ᱛᱷᱚᱲᱟᱧ ᱵᱩᱡᱷᱟᱹᱣ ᱧᱟᱢ ᱠᱮᱫᱟ, ᱯᱮᱦᱞᱮ ᱫᱚ ᱩᱱᱟᱹᱜ ᱵᱟᱹᱧ ᱫᱷᱮᱭᱟᱱᱟᱜ ᱠᱟᱱ ᱛᱟᱦᱮᱱᱟ᱾ ᱟᱹᱰᱤ ᱢᱚᱡᱽ ᱜᱤᱧ ᱟᱹᱭᱠᱟᱹᱣ ᱠᱮᱫᱟ ᱠᱤ ᱢᱚᱛᱞᱚᱵ ᱥᱚᱢᱟᱡᱽ ᱟᱵᱚᱣᱟᱜ ᱫᱷᱤᱨᱮ ᱫᱷᱤᱨᱮ ᱱᱤᱛᱚᱜ ᱥᱩᱫᱷᱟᱨ ᱠᱤ ᱯᱨᱚᱠᱨᱤᱭᱟ ᱨᱮ ᱪᱟᱞᱟᱜ ᱠᱟᱱᱟ᱾ ᱠᱚᱲᱟ ᱜᱤᱫᱽᱨᱟᱹ ᱱᱚᱣᱟ ᱢᱩᱫᱽᱫᱟ ᱠᱚ ᱩᱴᱷᱟᱹᱣ ᱫᱟ ᱠᱤ ᱵᱚᱞᱮ ᱠᱩᱲᱤ ᱞᱟᱲᱠᱤᱭᱚ ᱠᱮ ᱥᱟᱛ ᱨᱮᱯ ᱦᱳᱛᱟ ᱦᱟᱭ, ᱩᱱᱠᱩ ᱞᱟᱹᱜᱤᱫ ᱱᱚᱣᱟ ᱜᱚᱢᱵᱷᱤᱨ ᱢᱩᱫᱽᱫᱟ ᱦᱩᱭᱩᱜ ᱠᱟᱱᱟ᱾ ᱟᱨ ᱡᱟᱭᱜᱟ ᱡᱟᱭᱜᱟ ᱨᱮᱵᱚᱱ ᱧᱮᱞ ᱫᱟ ᱠᱤ ᱠᱚᱲᱟ ᱜᱤᱫᱽᱨᱟᱹ ᱠᱚ ᱟᱱᱫᱳᱞᱚᱱ ᱫᱟ, ᱡᱟᱦᱟᱸ ᱵᱷᱤ ᱠᱩᱲᱤ ᱜᱤᱫᱽᱨᱟᱹ ᱥᱟᱶ ᱠᱩᱪ ᱵᱷᱤ ᱚᱱᱱᱭᱟᱭ ᱚᱛᱛᱟᱪᱟᱨ ᱦᱩᱭᱩᱜ ᱠᱟᱱᱟ᱾ तो ᱱᱚᱣᱟ ᱵᱚᱦᱩᱛ ᱟᱪᱪᱷᱟ ᱥᱟᱭᱤᱱ ᱠᱟᱱᱟ ᱥᱚᱢᱟᱡᱽ ᱞᱟᱹᱜᱤᱫ᱾ सुरेश मुर्मू के सपोर्ट में और लोगों को भी आना चाहिए। ᱟᱨ ᱡᱟᱦᱟᱸᱭ ᱱᱚᱣᱟ ᱡᱮ ᱢᱤᱫᱴᱟᱝ ᱤᱢᱳᱥᱚᱱᱟᱞ ᱰᱨᱟᱢᱟ ᱡᱮ ᱠᱚ, ᱠᱩᱪ ᱠᱩᱪ ᱦᱚᱲᱟᱜ ᱵᱷᱤᱰᱤᱭᱳᱧ ᱧᱮᱞ ᱫᱟ ᱦᱤᱨᱳ ᱠᱚᱣᱟᱜ ᱠᱤ ᱵᱚᱞᱮ ड्रामा कर रहे हैं कि भाई हमारा रोजगार खत्म हो जाएगा। भाई आप लोग चल जाइए केरल कमाने के लिए, ठीक है ना? ᱟᱵᱚ ᱥᱟᱱᱛᱟᱞ ᱥᱚᱢᱟᱡᱽ ᱢᱟ ᱥᱟᱱᱟᱢ ᱜᱮ ᱡᱟᱦᱟᱸᱭ ᱵᱟᱠᱚ ᱯᱟᱲᱦᱟᱜ ᱨᱮ ᱵᱟᱠᱚ ᱫᱷᱮᱭᱟᱱ ᱮᱢ ᱫᱟᱲᱮᱭᱟᱜ ᱠᱟᱱᱟ, ᱥᱮ ᱫᱚᱠᱟᱱ ᱨᱮ ᱵᱤᱡᱽᱱᱮᱥ, ᱠᱩᱪ ᱵᱤᱡᱽᱱᱮᱥ ᱵᱟᱠᱚ ᱫᱟᱲᱮᱭᱟᱜ ᱠᱟᱱᱟ, ᱩᱱᱠᱩ ᱠᱚ ᱪᱟᱞᱟᱜ ᱠᱟᱱᱟ ᱜᱩᱡᱽᱨᱟᱴ᱾ तो आप भी जाइए ना गुजरात का मिल में काम कीजिए, कपड़ा का मिल में, है ना? केरल जाइए, कोई खराबी नहीं, कोई भी काम छोटा बड़ा नहीं होता है। ᱛᱤᱱᱟᱹᱜ ᱜᱚᱜᱚ ᱦᱚᱲ ᱟᱵᱚᱨᱮᱱ ᱥᱟᱱᱛᱟᱲ ᱥᱚᱢᱟᱡᱽ ᱨᱮᱱ ᱠᱩᱲᱤ ᱜᱤᱫᱽᱨᱟᱹ ᱠᱚ ᱪᱟᱞᱟᱜ ᱠᱟᱱᱟ, ᱠᱟᱹᱢᱤ ᱠᱟᱛᱮ ᱠᱚ ᱟᱹᱜᱩᱭᱮᱫᱟ, ᱤᱥᱠᱮ ᱵᱟᱫ ᱟᱠᱚᱣᱟᱜ ᱚᱲᱟᱜ ᱫᱩᱣᱟᱹᱨ ᱠᱚ ᱵᱮᱱᱟᱣ ᱮᱫᱟ, ᱟᱠᱚᱨᱮᱱ ᱜᱤᱫᱽᱨᱟᱹ ᱠᱚ ᱯᱟᱲᱦᱟᱣ ᱦᱚᱪᱚᱭᱮᱫ ᱠᱚᱣᱟ᱾ ᱛᱚ ᱱᱚᱣᱟ ᱫᱚ ᱢᱤᱫᱴᱟᱝ ᱟᱵᱚᱣᱟᱜ, ᱚᱱᱮ ᱠᱚ ᱢᱮᱱ ᱞᱮᱠᱟ, ᱱᱤᱛᱚᱜ ᱫᱚᱵᱚᱱ ᱨᱮᱸᱜᱮᱡ ᱜᱮᱭᱟᱵᱚᱱ, ᱪᱤᱠᱟᱹᱭᱟᱵᱚᱱ ᱮᱱᱛᱮ? ᱠᱩᱪ ᱦᱚᱲ ᱟᱵᱚ ᱥᱚᱢᱟᱡᱽ ᱠᱷᱚᱱ ᱠᱩᱪ ᱦᱚᱲ ᱠᱚ ᱯᱟᱲᱦᱟᱜ ᱠᱟᱱᱟ ᱠᱚ, ᱞᱟᱦᱟᱜ ᱠᱟᱱᱟ ᱠᱚ, ᱡᱟᱦᱟᱸᱭ ᱵᱟᱠᱚ ᱞᱟᱦᱟᱣ ᱠᱟᱱᱟ ᱩᱱᱠᱩ ᱞᱟᱦᱟᱜ ᱨᱮᱭᱟᱜ ᱠᱚ ᱠᱳᱥᱤᱥ ᱫᱟ, ᱟᱠᱚ ᱵᱟᱠᱚ ᱯᱟᱲᱦᱟᱣ ᱫᱟᱲᱮᱭᱟᱜ ᱠᱷᱟᱱ ᱟᱠᱚᱨᱮᱱ ᱜᱤᱫᱽᱨᱟᱹ ᱠᱚ ᱯᱟᱲᱦᱟᱣ ᱦᱚᱪᱚᱭᱮᱫ ᱠᱚᱣᱟ᱾ हम अगर कोई सरकारी नौकरी नहीं हासिल कर पाए तो कोई बात नहीं, मेरा बच्चा हासिल करेगा। ᱛᱚ ᱥᱚᱢᱟᱡᱽ ᱫᱚ ᱚᱱᱠᱟ ᱠᱟᱛᱮ ᱜᱮ ᱵᱟᱲᱦᱟᱜᱼᱟ᱾ ᱚᱱᱟ ᱢᱚᱛᱞᱚᱵ ᱫᱚ ᱵᱟᱝ ᱠᱟᱱᱟ ᱠᱤ ᱵᱚᱞᱮ ᱤᱧ ᱫᱚ गांजा हम बेचना शुरू कर देंगे, हाँ, चोरी डकैती करने शुरू कर देंगे, क्योंकि रोजगार नहीं है तो चोरी डकैती करना शुरू कर देंगे। ᱱᱚᱣᱟ ᱫᱚ ᱠᱳᱭ ᱵᱟᱛ ᱫᱚ ᱵᱟᱝ ᱦᱩᱭᱱᱟ᱾ सबसे खराब बात ᱫᱚ ᱪᱮᱫ ᱠᱟᱱᱟ, ᱵᱚᱞᱮ ᱱᱚᱜᱼᱚᱭ ᱱᱚᱣᱟ ᱵᱟᱵᱚᱱ ᱞᱟᱡᱟᱜ ᱠᱟᱱᱟ ᱠᱤ ᱵᱚᱞᱮ आप सबके सामने आप फुटबॉल ग्राउंड में लड़कियों को डांस करवा रहे हैं, कितना खराब बात है। ᱛᱤᱱᱟᱹᱜ ᱞᱟᱡᱟ ᱯᱟᱲᱟ ᱨᱮᱭᱟᱜ ᱠᱟᱛᱷᱟ ᱠᱟᱱᱟ ᱚᱱᱟ ᱦᱚᱸ ᱮᱠᱫᱚᱢ, ᱢᱚᱛᱞᱚᱵ ᱣᱮᱥᱟ ᱰᱨᱮᱥ ᱨᱮ, ᱦᱮᱸ? ᱛᱚ ᱚᱱᱟᱨᱮ ᱪᱮᱫ ᱯᱨᱚᱵᱷᱟᱵᱽ ᱯᱟᱲᱟᱜ ᱠᱟᱱᱟ? ᱩᱱᱠᱩ ᱟᱹᱛᱩ ᱫᱮᱦᱟᱛ ᱨᱮᱱ ᱦᱚᱲ ᱫᱚ ᱩᱱᱠᱩ ᱫᱚ ᱵᱷᱳᱞᱟ ᱵᱷᱟᱞᱟ ᱜᱮᱭᱟ ᱠᱚ, ᱥᱤᱫᱷᱟ ᱥᱟᱫᱟ ᱦᱚᱲ ᱠᱟᱱᱟ ᱠᱚ, ᱴᱷᱤᱠ ᱜᱮᱭᱟ? आप उसको जो रास्ता दिखाइएगा वो उसी रास्ता में जाएगा। उसके दिमाग में आप जो डालिएगा कि हाँ भाई ᱟᱨ ᱪᱮᱫ ᱞᱮ ᱪᱤᱠᱟᱹᱭᱟ, ᱟᱞᱮ ᱫᱚ ᱦᱟᱺᱰᱤ ᱟᱹᱠᱷᱨᱤᱧ ᱪᱷᱟᱰᱟ ᱟᱨ ᱪᱮᱫ ᱦᱚᱸ ᱵᱟᱞᱮ, ᱦᱟᱺᱰᱤ ᱵᱮᱱᱟᱣ ᱪᱷᱟᱰᱟ ᱟᱞᱮ ᱫᱚ ᱪᱮᱫ ᱦᱚᱸ ᱵᱟᱞᱮ, ᱯᱚᱠᱚᱲᱤ ᱵᱮᱱᱟᱣ ᱯᱮ ᱵᱟᱰᱟᱭᱟ ᱥᱮ ᱵᱟᱝ? ᱪᱟᱭ ᱵᱮᱱᱟᱣ ᱪᱮᱫ ᱯᱮ, ᱪᱟᱭ ᱵᱮᱱᱟᱣ ᱯᱮ ᱟᱨ ᱨᱳᱰ ᱨᱮ ᱧᱮᱞ ᱢᱮ ᱚᱱᱟ ᱪᱚᱠ, आप अपने गांव का किसी भी चौक में आप चाय का स्टॉल लगा लीजिए, देखिएगा आपका चाय बिकेगा। डेली आप 200 रुपया नहीं कमाइएगा तो फिर बोलिएगा, हाँ? ᱪᱟᱭ ᱟᱹᱠᱷᱨᱤᱧ ᱢᱮ, ᱪᱷᱳᱴᱟ ᱜᱩᱢᱴᱤ ᱞᱟᱜᱟ ᱫᱤᱡᱤᱭᱮ, ᱡᱟᱹᱨᱩᱨᱤ ᱴᱷᱮᱞᱟ ᱞᱟᱜᱟ ᱫᱤᱡᱤᱭᱮ, ᱟᱯ ᱪᱷᱳᱞᱟ ᱵᱷᱟᱴᱩᱨᱟ ᱵᱮᱪᱱᱟ ᱥᱩᱨᱩ ᱠᱟᱨ ᱫᱤᱡᱤᱭᱮ᱾ ᱡᱟᱹᱨᱩᱨᱤ ᱠᱟᱱᱟ ᱵᱚᱞᱮ ᱦᱟᱺᱰᱤ ᱜᱮᱢ ᱟᱹᱠᱷᱨᱤᱧᱟ? ᱱᱚᱣᱟ ᱫᱚ ᱵᱟᱦᱟᱱᱟ ᱠᱟᱱᱟ, ᱴᱷᱤᱠ ᱜᱮᱭᱟ? ᱪᱚᱞᱚ, ᱮᱠᱟᱞ, ᱟᱭᱢᱟ ᱥᱟᱨᱦᱟᱣ ᱨᱚᱡᱽᱱᱤ ᱢᱮᱢ, ᱟᱨᱚ ᱛᱟᱭᱚᱢ ᱫᱟᱨᱟᱢ ᱵᱚᱱ ᱠᱟᱛᱷᱟᱜᱼᱟ᱾ ᱱᱚᱣᱟ ᱥᱟᱛᱟᱢ ᱤᱫᱤ ᱠᱟᱛᱮ ᱟᱢᱟᱜ ᱵᱤᱪᱟᱹᱨ ᱫᱷᱟᱨᱟᱢ ᱥᱟᱢᱟᱝ ᱠᱮᱫᱟ᱾ ᱮᱱᱠᱷᱟᱱ ᱫᱤᱥᱚᱢ ᱦᱚᱲ, ᱟᱯᱮ ᱠᱚᱣᱟᱜ ᱡᱟᱦᱟᱸᱭ ᱵᱤᱪᱟᱹᱨ ᱫᱷᱟᱨᱟ ᱥᱟᱢᱟᱝ ᱥᱟᱱᱟ ᱯᱮᱭᱟ, ᱰᱤᱥᱠᱨᱤᱯᱥᱚᱱ ᱨᱮ ᱤᱧᱟᱹᱜ ᱠᱚᱱᱴᱟᱠᱴ ᱱᱟᱢᱵᱟᱨ ᱢᱮᱱᱟᱜ ᱟᱠᱟᱫᱟ, ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱯᱮ ᱡᱚᱭᱮᱱ ᱫᱟᱲᱮᱭᱟᱜᱼᱟ᱾ ᱢᱟ ᱮᱱᱠᱷᱟᱱ ᱥᱟᱨᱦᱟᱣ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ᱾